ᱜᱟᱭᱤᱥ, ᱱᱚᱝᱠᱟᱭ ᱦᱚᱭ ᱟᱨ ᱫᱟᱜ ᱯᱩᱨᱟᱹ ᱮᱠᱫᱚᱢᱮ ᱡᱚᱢ ᱡᱚᱢᱟᱴ ᱞᱟᱜᱟᱣ ᱠᱟᱱᱟ ᱱᱚᱜᱼᱚᱭ᱾ ᱟᱨ ᱱᱚᱰᱮ ᱞᱮ ᱡᱤᱨᱟᱹᱣ ᱠᱟᱱᱟ ᱟᱞᱮ ᱫᱚ, ᱱᱚᱝᱠᱟ ᱠᱟᱡᱟᱠ ᱮ ᱦᱚᱭᱮᱫ ᱠᱟᱱᱛᱮ ᱥᱮ ᱫᱟᱜ ᱫᱟ ᱠᱟᱡᱟᱠ, ᱦᱟᱱᱮ ᱵᱚᱱ ᱧᱮᱞ ᱫᱟᱲᱮᱭᱟᱜ ᱠᱟᱱᱟ ᱛᱚ᱾ ᱟᱨ ᱯᱨᱚᱪᱚᱱᱰᱚ ᱯᱨᱚᱪᱚᱱᱰᱚᱭ ᱫᱟᱜ ᱠᱮᱫᱟ ᱢᱤᱫ ᱜᱷᱟᱹᱲᱤ ᱜᱮ ᱱᱚᱜᱼᱚᱭ᱾ ᱦᱟᱭ ᱦᱮᱞᱳ ᱥᱟᱱᱟᱢ ᱤᱭᱩᱴᱩᱵᱟᱨ ᱜᱟᱛᱮ ᱠᱚ, ᱡᱟᱦᱟᱸ ᱞᱮᱠᱟ ᱴᱷᱮᱱ ᱵᱤᱡᱽᱱᱮᱥ ᱴᱨᱮᱱ ᱛᱟᱵᱚᱱ ᱤᱧ ᱥᱩᱫᱤᱯ, ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱦᱟᱸᱜ ᱱᱚᱜᱼᱚ ᱱᱚᱝᱠᱟ ᱵᱚᱱ ᱧᱮᱞᱮᱫ ᱠᱟᱱᱟ ᱪᱮᱫ ᱞᱮᱠᱟᱭ ᱫᱟᱜ ᱠᱮᱫᱟ ᱱᱚᱛᱮ᱾ ᱟᱭᱢᱟ ᱫᱤᱱ ᱯᱚᱨ ᱟᱨᱦᱚᱸ ᱚᱱᱠᱟ ᱵᱞᱚᱜ ᱨᱮ ᱥᱮᱴᱮᱨᱮᱱ ᱛᱟᱵᱚᱱᱟ᱾ ᱛᱚ ᱢᱟᱡᱷᱠᱷᱟᱱᱮ ᱦᱚᱸ ᱠᱟᱹᱢᱤ ᱤᱭᱟᱹᱛᱮ ᱥᱚᱢᱚᱭ ᱵᱟᱹᱧ ᱧᱟᱢᱮᱫ ᱠᱟᱱ ᱛᱟᱦᱮᱸᱫ, ᱵᱞᱚᱜ ᱵᱮᱱᱟᱣ ᱵᱟᱝ ᱡᱩᱛᱩᱜ ᱠᱟᱱ ᱛᱟᱦᱮᱸᱫ᱾ ᱟᱨ ᱱᱚᱜᱼᱚᱭ ᱛᱮᱦᱮᱧ ᱫᱚ ᱟᱵᱚᱦᱟᱣᱟ ᱵᱟᱹᱲᱤᱡ ᱠᱟᱱ ᱛᱤᱧᱟᱹ, ᱟᱨ ᱛᱮᱦᱮᱧ ᱠᱟᱹᱢᱤ ᱠᱷᱚᱱ ᱞᱮ ᱥᱮᱴᱮᱨ ᱱᱟᱞᱮ᱾ ᱟᱨ ᱪᱮᱫ ᱮᱢ ᱢᱮᱱᱟ, ᱠᱟᱹᱢᱤ ᱵᱟᱝ ᱦᱩᱭ ᱞᱮᱱᱟ ᱛᱮᱦᱮᱧ ᱫᱚ᱾ ᱧᱤᱫᱟᱹ ᱞᱮ ᱪᱟᱞᱟᱣ ᱞᱮᱱ ᱜᱮᱭᱟ 12ᱴᱟ ᱡᱚᱠᱷᱮᱡ ᱪᱟᱞᱟᱣ ᱢᱟ, ᱛᱚ ᱠᱟᱹᱢᱤ ᱫᱚ ᱵᱟᱝ ᱦᱩᱭ ᱞᱮᱱ ᱛᱟᱞᱮᱭᱟ᱾ ᱛᱚ ᱦᱚᱸᱜᱼᱚᱭ ᱛᱚ ᱱᱤᱛ ᱫᱚ ᱚᱲᱟᱜ ᱤᱧ ᱦᱮᱡ ᱮᱱᱟ, ᱦᱚᱸᱜᱼᱚᱭ ᱯᱷᱟᱭᱱᱟᱞᱤ᱾ ᱜᱟᱛᱮ ᱠᱚ, ᱦᱚᱸᱜᱼᱚᱭ ᱠᱟᱹᱢᱤ ᱠᱚ ᱞᱟᱜᱟᱣ ᱠᱟᱱ ᱛᱟᱞᱮ, ᱟᱨ ᱱᱤᱛᱚᱜ ᱫᱚ ᱵᱟᱭ ᱫᱟᱜ ᱫᱚ ᱵᱟᱭ ᱞᱟᱜᱟᱣ ᱠᱟᱱ ᱛᱟᱦᱮᱸᱜᱼᱟ᱾ ᱱᱤᱭᱟᱹ ᱯᱚᱨᱮ ᱠᱤᱪᱷᱩ ᱠᱞᱤᱯ ᱫᱚ ᱵᱟᱹᱧ ᱫᱮᱠᱷᱟᱣ ᱫᱟᱲᱮᱭᱟᱵᱚᱱ ᱠᱟᱱᱟ, ᱡᱮᱦᱮᱛᱩ ᱦᱚᱭᱮᱫ ᱠᱟᱱ ᱛᱟᱦᱮᱸᱫ ᱠᱟᱡᱟᱠ ᱟᱨ ᱠᱟᱡᱟᱠ ᱫᱟᱜ, ᱟᱫᱚ ᱫᱟᱹᱲ ᱤᱫᱤ ᱠᱮᱫᱟᱞᱮ, ᱚᱱᱟ ᱤᱭᱟᱹᱛᱮ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱛᱚᱵᱮ ᱱᱚᱸᱰᱮ ᱠᱷᱚᱱ ᱧᱮᱞ ᱛᱟᱵᱚᱱ ᱯᱮ, ᱵᱩᱡᱷᱟᱹᱣ ᱫᱟᱲᱮᱭᱟᱜᱼᱟ᱾ ᱱᱚᱸᱰᱮ ᱫᱚ ᱦᱚᱸᱜᱼᱚᱭ ᱫᱟᱜ ᱞᱟᱜᱟᱣ ᱠᱟᱱᱟ, ᱦᱮᱡ ᱡᱤᱨᱟᱹᱣ ᱠᱟᱛᱮ ᱱᱚᱸᱰᱮ ᱦᱚᱸᱜᱼᱚᱭ ᱩᱢᱩᱞ ᱨᱮᱞᱮ ᱦᱮᱡ ᱠᱟᱱᱟ, ᱚᱯᱷᱤᱥ ᱠᱟᱱᱟ, ᱟᱨ ᱚᱯᱷᱤᱥ ᱨᱮᱞᱮ ᱡᱤᱨᱟᱹᱣ ᱠᱟᱱᱟ᱾ ᱟᱨ ᱦᱚᱸᱜᱼᱚᱭ ᱚᱱᱠᱟ ᱫᱟᱜ ᱫᱟ, ᱧᱮᱞ ᱫᱟᱲᱮᱭᱟᱜ ᱠᱟᱱ ᱵᱚᱱ ᱫᱟᱜ, ᱦᱟᱱᱮ ᱠᱟᱡᱟᱠ ᱫᱟᱜ᱾ ᱠᱟᱡᱟᱠ ᱫᱟᱜ, ᱟᱨ ᱱᱚᱸᱰᱮ ᱞᱮ ᱡᱤᱨᱟᱹᱣ ᱵᱟᱲᱟ ᱠᱟᱱᱟ ᱡᱚᱛᱚ ᱡᱟ ᱞᱮ ᱛᱟᱦᱮᱸ ᱠᱟᱱ, ᱩᱱᱠᱩ ᱠᱟᱹᱢᱤᱭᱟᱱ ᱦᱚᱲ ᱠᱚ ᱥᱟᱱᱟᱢ ᱱᱚᱸᱰᱮ ᱞᱮ ᱦᱮᱡ ᱡᱟᱣᱨᱟ ᱠᱟᱱᱟ᱾ ᱟᱨ ᱱᱚᱜᱼᱚᱭ ᱞᱟᱜᱟᱣ ᱠᱟᱱᱟ, ᱱᱚᱛᱮ ᱦᱚᱸ ᱵᱟᱹᱧ ᱟᱹᱪᱩᱨ ᱮᱫᱟ ᱠᱮᱢᱮᱨᱟ, ᱠᱟᱨᱚᱱ ᱫᱚ ᱡᱚᱛᱚ ᱦᱚᱲ ᱵᱟᱠᱚ ᱧᱮᱞᱟ ᱛᱚ᱾ ᱟᱨ ᱱᱚᱜᱼᱚᱭ ᱯᱷᱟᱭᱱᱟᱞ ᱱᱚᱸᱰᱮ ᱠᱷᱚᱱ ᱞᱮ ᱩᱰᱩᱝ ᱮᱱᱟ, ᱩᱰᱩᱝ ᱠᱟᱛᱮ ᱦᱚᱸᱜᱼᱚ ᱱᱚᱝᱠᱟ ᱫᱟᱜ ᱦᱚᱸᱜᱼᱚᱭ ᱛᱟᱞᱮ ᱠᱷᱟᱫᱟ ᱤᱭᱟᱹ ᱫᱚ, ᱵᱷᱟᱴᱟ ᱫᱚ, ᱨᱟᱡᱽ ᱵᱷᱟᱴᱟ᱾ ᱟᱨ ᱦᱚᱸᱜᱼᱚ ᱱᱚᱝᱠᱟ ᱤᱴᱟᱹ ᱠᱚ ᱦᱚᱸᱜᱼᱚᱭ ᱠᱚ ᱫᱚᱦᱚ ᱢᱮᱱᱟᱜᱼᱟ᱾ ᱟᱨ ᱥᱟᱭᱠᱮᱞ ᱠᱚ ᱥᱟᱵ ᱠᱟᱛᱮ ᱟᱞᱮ ᱫᱚ ᱦᱚᱸᱜᱼᱚᱭ ᱱᱤᱛᱚᱜ ᱦᱟᱸᱜ ᱞᱮ ᱩᱰᱩᱝᱚᱜᱼᱟ᱾ ᱱᱤᱛᱚᱜ ᱠᱟᱹᱢᱤ ᱫᱚ ᱵᱟᱝ ᱦᱩᱭᱩᱜ ᱛᱟᱞᱮᱭᱟ, ᱮᱱᱛᱮ ᱚᱲᱟᱜ ᱥᱮᱫ ᱞᱮ ᱪᱟᱞᱟᱜᱼᱟ᱾ ᱟᱫᱚ ᱦᱚᱸᱜᱼᱚᱭ ᱥᱟᱭᱠᱮᱞ ᱠᱚᱞᱮ ᱥᱟᱵ ᱮᱫᱟ, ᱱᱩᱠᱩ ᱛᱟᱞᱮ ᱠᱟᱹᱢᱤ ᱠᱚᱲᱟ ᱮᱠᱮᱱ᱾ ᱟᱨ ᱪᱮᱫ ᱮᱢ ᱢᱮᱱᱟ, ᱯᱷᱟᱭᱱᱟᱞᱤ ᱦᱚᱸᱜᱼᱚᱭ ᱨᱳᱰ ᱥᱮᱫ ᱞᱮ ᱦᱤᱡᱩᱜ ᱠᱟᱱᱟ, ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱚᱱᱠᱟᱛᱮ ᱱᱚᱰᱮ ᱛᱟᱵᱚᱱ RBF ᱢᱤᱫᱴᱮᱱ ᱤᱭᱟᱹ ᱠᱟᱱᱟ, ᱤᱴᱟᱹ ᱵᱷᱟᱴᱟ᱾ ᱜᱚᱴᱟ ᱱᱤᱭᱟᱹ ᱟᱰᱮᱯᱟᱥᱮ ᱫᱚ ᱜᱚᱴᱟ ᱤᱴᱟᱹ ᱜᱮ ᱢᱮᱱᱟᱜᱼᱟ᱾ ᱱᱤᱭᱟᱹ ᱟᱰᱮᱯᱟᱥᱮ ᱱᱚᱰᱮ ᱯᱨᱟᱭ ᱟᱞᱮ ᱚᱠᱟ ᱱᱟᱠᱷᱟ ᱞᱮ ᱠᱟᱹᱢᱤ ᱠᱟᱱᱟ, ᱚᱸᱰᱮ ᱯᱨᱟᱭ ᱟᱰᱮᱯᱟᱥᱮ ᱯᱨᱟᱭ 6-7ᱴᱤ ᱞᱟᱜᱟᱛᱟᱨ ᱤᱴᱟᱹ ᱵᱷᱟᱴᱟ ᱢᱮᱱᱟᱜ ᱟᱠᱟᱫᱟ᱾ ᱟᱨ ᱱᱚᱝᱠᱟ ᱦᱚᱲ ᱠᱚ ᱠᱟᱹᱢᱤᱭᱮᱫ ᱠᱟᱱ ᱜᱮᱭᱟ ᱱᱤᱛ ᱫᱷᱟᱹᱵᱤᱡ ᱚᱸᱰᱮ ᱦᱚᱸ᱾ ᱟᱨ ᱛᱤᱦᱤᱧ ᱫᱚ ᱡᱚᱛᱚ ᱦᱚᱲᱟᱜ ᱵᱷᱟᱴᱟ ᱜᱮ ᱚᱱᱠᱟ ᱵᱚᱱᱫᱚᱭᱮᱱᱟ, ᱡᱮᱦᱮᱛᱩ ᱜᱟᱹᱰᱤ ᱠᱚ ᱴᱷᱮᱞᱟᱣ ᱵᱟᱝ ᱡᱩᱛᱩᱜ ᱛᱮ ᱛᱮᱦᱮᱧᱟᱜ ᱠᱟᱹᱢᱤ ᱫᱚ ᱵᱚᱱᱫᱚ᱾ ᱟᱫᱚ ᱦᱮᱞᱳ ᱜᱟᱭᱤᱥ, ᱱᱚᱜᱼᱚᱭ ᱠᱟᱹᱢᱤ ᱵᱟᱝ ᱦᱩᱭᱩᱜ ᱠᱟᱱ ᱛᱟᱞᱮ ᱛᱮᱦᱮᱧ ᱫᱚ, ᱚᱱᱠᱟ ᱫᱟᱜ ᱠᱮᱫ ᱛᱮ ᱨᱩᱣᱟᱹᱲᱚᱜ ᱠᱟᱱᱟᱞᱮ᱾ ᱟᱯᱟᱱ ᱟᱹᱯᱤᱱ ᱥᱮᱛᱟᱜ ᱛᱚᱨᱟᱭ ᱫᱟᱜ ᱟᱫ ᱞᱮᱭᱟ᱾ ᱩᱱᱠᱩ ᱦᱚᱲ ᱱᱤᱛᱚᱜ ᱞᱮ ᱡᱟᱣᱨᱟ ᱛᱤᱸᱜᱩ ᱠᱟᱱᱟ᱾ ᱦᱚᱸᱜᱼᱚᱭ ᱢᱤᱫᱴᱮᱱ ᱵᱷᱟᱴᱟ ᱵᱚᱱ ᱧᱮᱞ ᱮᱫᱟ, ᱱᱤᱭᱟᱹ ᱵᱷᱟᱴᱟ ᱦᱚᱸ ᱟᱯᱟᱛᱚᱛᱚ ᱡᱚᱛᱚ ᱠᱷᱚᱱ ᱴᱚᱯ ᱫᱚ ᱚᱠᱟ ᱤᱧ ᱠᱟᱹᱢᱤᱭᱮᱫ ᱠᱟᱱ ᱚᱱᱟ ᱵᱷᱟᱴᱟ, ᱨᱟᱡᱽ ᱵᱷᱟᱴᱟ ᱜᱮ ᱴᱚᱯ ᱫᱚ ᱟᱯᱟᱛᱚᱛᱚ ᱦᱩᱭ ᱠᱟᱱᱟ᱾ ᱟᱨ ᱚᱸᱰᱮ ᱜᱮ ᱟᱯᱟᱛᱚᱛᱚ ᱵᱟᱹᱲᱛᱤ ᱠᱟᱹᱢᱤ ᱦᱩᱭᱩᱜ ᱠᱟᱱᱟ, ᱚᱱᱟ ᱵᱷᱟᱴᱟ ᱨᱮᱜᱮ, ᱨᱟᱡᱽ ᱵᱷᱟᱴᱟ ᱨᱮᱜᱮ᱾ ᱪᱟᱵᱟᱣ ᱠᱟᱱᱟ ᱦᱟᱱᱮ ᱦᱟᱱᱮ᱾ ᱠᱚ ᱠᱟᱹᱢᱤ ᱯᱩᱨᱟᱹ ᱚᱱᱟ ᱤᱭᱟᱹ ᱠᱚ ᱯᱟᱛᱷᱨᱟᱣᱟᱜ ᱯᱩᱨᱟᱹ ᱤᱭᱟᱹ ᱫᱚ ᱞᱚᱦᱚᱫ ᱪᱟᱵᱟᱣ ᱟᱠᱟᱱ ᱛᱟᱠᱚᱣᱟ, ᱚᱠᱟ ᱠᱟᱹᱢᱤ ᱡᱟᱭᱜᱟ ᱛᱟᱠᱚ ᱫᱚ᱾ ᱜᱟᱛᱮ ᱠᱚ, ᱱᱤᱭᱟᱹ ᱟᱰᱮ ᱯᱟᱥᱮ ᱫᱚ ᱜᱚᱴᱟ ᱜᱮ ᱦᱚᱸ ᱠᱚ ᱵᱮᱱᱟᱣ ᱠᱟᱱᱟ ᱱᱚᱸᱰᱮ ᱫᱚ᱾ ᱟᱨ ᱱᱚᱜᱼᱚᱭ ᱢᱤᱫᱴᱮᱱ ᱵᱷᱟᱴᱟ, ᱱᱤᱭᱟᱹ ᱫᱚ ᱱᱚᱨᱢᱟᱞ ᱜᱮᱭᱟ᱾ ᱱᱤᱭᱟᱹ ᱵᱷᱟᱴᱟ ᱫᱚ ᱩᱱᱟᱹᱜ ᱜᱟᱱ ᱪᱟᱯᱟ ᱪᱟᱯᱤ ᱫᱚ ᱵᱟᱹᱱᱩᱜᱼᱟ ᱟᱨ ᱥᱮᱨᱚᱠᱚᱢ ᱤᱴᱟᱹ ᱦᱚᱸ ᱵᱟᱠᱚ ᱵᱮᱱᱟᱣ ᱫᱟᱲᱮᱭᱟᱜᱼᱟ ᱱᱚᱸᱰᱮ ᱫᱚ᱾ ᱛᱚᱵᱩᱣ ᱵᱟᱹᱧ ᱢᱮᱱᱟ ᱵᱟᱝ᱾ ᱟᱨ ᱱᱚᱸᱰᱮ ᱦᱚᱸ ᱚᱱᱠᱟ ᱫᱟᱜ ᱡᱚᱵᱮ ᱡᱚᱵᱮ ᱟᱠᱟᱱ ᱛᱟᱠᱚᱣᱟ, ᱚᱱᱟᱛᱮ ᱱᱤᱭᱟᱹ ᱠᱟᱹᱢᱤᱭᱮᱫ ᱠᱟᱱ ᱛᱟᱦᱮᱸᱫ ᱠᱚ᱾ ᱦᱟᱥᱟ ᱦᱚᱸᱠᱚ ᱜᱤᱰᱤ ᱵᱟᱲᱟ ᱠᱟᱜᱼᱟ, ᱢᱮᱱᱠᱷᱟᱱ ᱵᱟᱠᱚ ᱜᱮᱫ ᱪᱟᱵᱟ ᱫᱟᱲᱮ ᱠᱟᱫᱟ ᱱᱚᱸᱰᱮ ᱫᱚ᱾ ᱟᱨ ᱟᱞᱮ ᱦᱚᱸ ᱦᱟᱥᱟ ᱢᱟᱞᱮ ᱜᱤᱰᱤ ᱟᱠᱟᱫ ᱠᱚᱣᱟ, ᱢᱮᱱᱠᱷᱟᱱ ᱩᱱᱠᱩ ᱦᱚᱸ ᱵᱟᱠᱚ ᱪᱟᱵᱟ ᱫᱟᱲᱮ ᱠᱟᱫᱟ᱾ ᱦᱚᱭᱛᱳ ᱵᱚᱱ ᱵᱷᱟᱴᱟ ᱧᱮᱞ ᱮᱫᱟ᱾ ᱟᱨ ᱱᱚᱛᱮ ᱨᱮᱫᱚ ᱦᱚᱸᱜᱼᱚ ᱱᱚᱝᱠᱟ ᱠᱟᱴ, ᱥᱟᱭᱤᱰ ᱨᱮᱫᱚ ᱠᱟᱴ ᱫᱚᱠᱟᱱ᱾ ᱦᱚᱸᱜᱼᱚ ᱱᱚᱝᱠᱟ ᱠᱟᱴ ᱡᱟᱦᱟᱸᱭ ᱡᱩᱫᱤ ᱦᱟᱛᱟᱣ ᱵᱚᱱ ᱢᱮᱱᱮᱫ ᱠᱟᱱ ᱛᱟᱦᱚᱞᱮ ᱠᱚᱱᱴᱟᱠᱴ ᱛᱟᱵᱚᱱ ᱯᱮ᱾ ᱱᱤᱭᱟᱹ ᱡᱟᱭᱜᱟ ᱦᱮᱡ ᱠᱟᱛᱮ ᱚᱠᱟ ᱫᱚ ᱦᱟᱸᱜ ᱥᱤᱢᱱᱟᱹᱯᱟᱲᱟ ᱠᱷᱚᱱ ᱥᱟᱭᱤᱰ ᱞᱟᱦᱟ ᱥᱮᱫ ᱛᱷᱚᱲᱟ ᱪᱟᱞᱟᱜ, ᱚᱠᱟ ᱫᱚ ᱦᱟᱸᱜ ᱞᱟᱞᱵᱟᱜᱽ ᱪᱟᱞᱟᱜ ᱰᱟᱦᱟᱨ, ᱚᱱᱟ ᱰᱟᱦᱟᱨ ᱟᱲᱮ ᱨᱮᱜᱮ ᱢᱮᱱᱟᱜᱼᱟ ᱱᱤᱭᱟᱹ ᱠᱚᱫᱚ᱾ ᱟᱨ ᱦᱚᱸᱜᱼᱚ ᱱᱚᱸᱰᱮ ᱢᱤᱫᱴᱮᱱ ᱵᱷᱟᱴᱟ ᱢᱮᱱᱟᱜᱼᱟ, ᱱᱤᱭᱟᱹ ᱫᱚ ᱟᱯᱟᱛᱚᱛᱚ ᱱᱩᱭ ᱫᱚ ᱦᱩᱭᱩᱜ ᱠᱟᱱᱟ ᱨᱟᱡᱟ᱾ ᱟᱞᱮ ᱢᱟᱞᱮ ᱠᱟᱹᱢᱤ ᱠᱟᱱᱟ ᱨᱟᱡᱟ ᱵᱷᱟᱴᱟ, ᱱᱤᱭᱟᱹ ᱫᱚ ᱨᱟᱡᱽ ᱵᱷᱟᱴᱟ ᱠᱟᱱᱟ᱾ ᱵᱚᱭᱦᱟ ᱠᱟᱱᱟ ᱠᱤᱱ ᱱᱩᱠᱤᱱ ᱫᱚ᱾ ᱱᱤᱭᱟᱹ ᱫᱚ ᱮᱠᱮᱱ ᱠᱟᱴ ᱫᱚᱠᱟᱱ ᱠᱟᱱᱟ ᱱᱤᱭᱟᱹ ᱠᱚᱫᱚ᱾ ᱟᱨ ᱦᱟᱸᱰᱮ ᱢᱤᱫᱴᱮᱱ ᱵᱷᱟᱴᱟ ᱢᱮᱱᱟᱜᱼᱟ, ᱚᱱᱟ ᱵᱷᱟᱴᱟ ᱦᱚᱸ ᱟᱹᱰᱤ ᱵᱮᱥᱴ ᱪᱟᱞᱟᱜ ᱠᱟᱱᱟ, ᱦᱟᱱᱮ ᱵᱚᱱ ᱧᱮᱞ ᱫᱟᱲᱮᱭᱟᱜ ᱠᱟᱱᱟ᱾ ᱦᱚᱸᱜᱼᱚ ᱱᱚᱝᱠᱟᱛᱮ ᱦᱟᱱᱮ ᱞᱚᱦᱚᱫ ᱪᱟᱵᱟᱣ ᱟᱠᱟᱱ ᱛᱟᱠᱚᱣᱟ, ᱟᱨ ᱡᱟ ᱠᱚ ᱯᱚᱴᱚᱢ ᱵᱟᱲᱟ ᱞᱮᱫᱼᱟ ᱥᱟᱱᱟᱢ ᱡᱟᱭ ᱦᱚᱭ ᱠᱟᱱ ᱚᱴᱟᱝ ᱪᱟᱵᱟᱣ ᱠᱟᱱᱟ ᱥᱟᱱᱟᱢ᱾ ᱟᱨ ᱱᱤᱭᱟᱹ ᱫᱚ ᱥᱤᱢᱱᱟᱹᱯᱟᱲᱟ ᱢᱳᱲ, ᱱᱤᱭᱟᱹ ᱫᱚ ᱡᱟᱦᱟᱸᱭ ᱵᱚᱱ ᱧᱮᱞ ᱠᱟᱜ ᱠᱷᱟᱡ ᱥᱤᱢᱱᱟᱹᱯᱟᱲᱟ ᱢᱳᱲ ᱦᱚᱸᱜᱼᱚ ᱱᱚᱝᱠᱟ ᱫᱟᱜ ᱡᱟᱣᱨᱟᱣ ᱠᱟᱱᱟ, ᱱᱚᱜᱼᱚᱭ ᱵᱚᱱ ᱧᱮᱞᱮᱫ ᱠᱟᱱᱟ, ᱱᱤᱭᱟᱹ ᱫᱚ ᱢᱳᱲ ᱠᱟᱱᱟ᱾ ᱟᱨ ᱱᱚᱝᱠᱟ ᱛᱮᱞᱮ ᱪᱟᱞᱟᱜ ᱠᱟᱱᱟ ᱟᱞᱮ ᱫᱚ᱾ ᱟᱨ ᱱᱩᱠᱩ ᱛᱟᱞᱮ ᱠᱟᱹᱢᱤ ᱠᱚᱲᱟ ᱠᱚ ᱢᱤᱫ ᱵᱟᱨ, ᱟᱨ ᱱᱚᱜᱼᱚ ᱱᱚᱝᱠᱟ ᱟᱹᱰᱤ ᱞᱳᱠᱮᱥᱚᱱ ᱟᱹᱰᱤ ᱵᱟᱛᱨᱟᱣ ᱧᱮᱞᱚᱜ ᱠᱟᱱᱟ ᱱᱚᱛᱮ ᱫᱚ, ᱡᱮᱦᱮᱛᱩ ᱥᱚᱵᱩᱡᱽ ᱜᱚᱴᱟ ᱜᱮ ᱦᱩᱲᱩ ᱠᱚ ᱨᱚᱦᱚᱭ ᱠᱟᱜᱼᱟ᱾ ᱟᱨ ᱱᱚᱰᱮ ᱤᱧ ᱦᱚᱸ ᱛᱷᱚᱲᱟᱧ ᱪᱮᱥᱴᱟ ᱟᱠᱟᱫᱼᱟ ᱛᱷᱚᱲᱟ ᱜᱟᱱ ᱵᱚᱞᱮ ᱧᱮᱞᱚᱜ ᱢᱮᱱᱛᱮ, ᱢᱮᱱᱠᱷᱟᱱ ᱛᱷᱚᱲᱟ ᱛᱷᱚᱲᱟ ᱧᱮᱞᱚᱜ ᱠᱟᱱᱟ, ᱥᱚᱢᱚᱭ ᱥᱚᱢᱚᱭ ᱫᱚ ᱵᱟᱝ᱾ ᱟᱨ ᱵᱟᱹᱲᱛᱤ ᱜᱮ ᱱᱩᱠᱩ ᱛᱟᱞᱮ ᱟᱞᱮ ᱨᱮᱱ ᱠᱟᱹᱢᱤᱭᱟᱱ ᱦᱚᱲ ᱠᱚᱫᱚ ᱮᱠᱮᱱ ᱯᱨᱟᱭ 7-8 ᱡᱚᱱᱟ ᱢᱮᱱᱟᱜ ᱞᱮᱭᱟ ᱱᱤᱭᱟᱹ ᱢᱤᱴᱠᱤ ᱰᱟᱸᱜᱟ ᱠᱷᱚᱱᱟᱜ᱾ ᱩᱱᱠᱩ ᱛᱟᱞᱮ ᱧᱮᱞ ᱫᱟᱲᱮᱭᱟᱜ ᱠᱟᱱᱟ ᱵᱚᱱ᱾ ᱥᱟᱭᱠᱮᱞ ᱪᱟᱞᱟᱣ ᱛᱮᱜᱮ ᱵᱷᱤᱰᱤᱭᱳ ᱵᱮᱱᱟᱣ ᱦᱩᱭᱩᱜ ᱠᱟᱱᱟ ᱜᱟᱭᱤᱥ᱾ ᱪᱮᱫ ᱮᱢ ᱟᱹᱰᱤ ᱢᱮᱦᱱᱚᱛ ᱠᱟᱛᱮ ᱛᱷᱚᱲᱟ ᱵᱟᱯᱮ ᱫᱟᱲᱮᱭᱟᱜ ᱠᱟᱱ ᱛᱟᱵᱚᱱᱟ ᱛᱷᱚᱲᱟ᱾ ᱡᱩᱫᱤ ᱚᱱᱠᱟ ᱠᱚᱥᱴᱚ ᱠᱟᱛᱮ ᱵᱷᱤᱰᱤᱭᱳ ᱠᱚᱧ ᱵᱮᱱᱟᱣ ᱛᱟᱵᱚᱱᱟ, ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱫᱚ ᱟᱞᱚ ᱦᱤᱲᱤᱧ ᱢᱟ᱾ ᱨᱤᱥᱮᱱᱴᱞᱤ ᱱᱤᱭᱟᱹ ᱠᱚ ᱠᱟᱹᱢᱤ ᱟᱹᱰᱤ ᱢᱮᱦᱱᱚᱛ ᱠᱟᱛᱮ ᱵᱮᱱᱟᱣ ᱦᱩᱭᱩᱜ ᱠᱟᱱᱟ, ᱛᱟᱦᱚᱞᱮ ᱜᱚᱲᱚᱭ ᱛᱟᱵᱚᱱ ᱯᱮ᱾ ᱚᱲᱟᱜ ᱨᱮ ᱦᱮᱡ ᱠᱟᱛᱮ ᱫᱚ ᱦᱚᱸᱜᱼᱚ ᱱᱚᱝᱠᱟ ᱜᱚᱴᱟ ᱡᱟᱣᱨᱟ ᱵᱟᱲᱟᱣ ᱠᱟᱱᱟ ᱤᱭᱟᱹ ᱠᱚ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱱᱤᱭᱟᱹ ᱞᱮᱠᱟᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱵᱟᱭ᱾